ᱦᱮᱸ? ᱱᱚᱰᱮ ᱤᱡᱽᱡᱚᱛ ᱵᱟᱹᱱᱩᱜᱼᱟ᱾ ᱚᱱᱟ ᱠᱷᱟᱹᱛᱤᱨ ᱢᱟᱱᱟᱭᱮᱫ ᱵᱤᱱ ᱛᱟᱦᱮᱸᱫ ᱡᱮ ᱠᱚᱞᱮᱡᱽ ᱜᱤᱫᱽᱨᱟᱹ ᱮᱞᱟᱣ ᱵᱟᱝ, ᱠᱚᱞᱮᱡᱽ ᱜᱤᱫᱽᱨᱟᱹ ᱮᱞᱟᱣ ᱵᱟᱝ᱾ ᱪᱤᱠᱟᱹ ᱠᱮᱫᱟᱢ? ᱪᱮᱫ ᱠᱚᱠᱚ ᱪᱤᱠᱟᱹ ᱱᱚᱰᱮ? ᱤᱧ ᱡᱟᱶᱟᱭ ᱠᱚᱠᱚ ᱚᱱᱟ ᱠᱷᱟᱹᱛᱤᱨ ᱚᱱᱠᱟᱱᱤᱡ ᱮᱢ ᱟᱹᱜᱩ ᱠᱟᱫᱮ, ᱚᱱᱟ ᱠᱷᱟᱹᱛᱤᱨ ᱱᱚᱰᱮ ᱟᱞᱚᱢ ᱦᱚᱴᱚᱜᱼᱟ, ᱩᱰᱷᱟᱹᱣ, ᱩᱰᱷᱟᱹᱣ, ᱩᱰᱷᱟᱹᱣ᱾ ᱟᱨ ᱡᱟᱦᱟᱸ 1200 ᱞᱤᱧ ᱞᱟᱹᱭ ᱛᱟᱦᱮᱸᱫ, ᱦᱚᱸ, ᱚᱱᱟ 100 ᱟᱨᱦᱚᱸ ᱰᱷᱮᱨᱚᱜᱼᱟ᱾ ᱤᱧ ᱡᱟᱶᱟᱭ ᱵᱟᱡᱟᱣ ᱠᱟᱱᱟ᱾ ᱚᱱᱟ ᱯᱩᱴᱩᱨ ᱨᱮᱱᱟᱜ ᱚᱱᱟ ᱤᱭᱟᱹ ᱵᱞᱮᱠ ᱴᱮᱯ ᱞᱟᱜᱟᱣ ᱦᱩᱭᱩᱜᱼᱟ᱾ ᱮ ᱢᱟᱹᱭ, ᱚᱠᱟ ᱛᱮᱢ ᱪᱟᱞᱟᱜ ᱠᱟᱱᱟ? ᱠᱚᱞᱮᱡᱽ ᱤᱧ ᱪᱟᱞᱟᱜ ᱠᱟᱱᱟ ᱭᱳ᱾ ᱛᱮᱦᱮᱧ ᱢᱟ ᱨᱚᱵᱤᱵᱟᱨ ᱠᱟᱱ ᱫᱚ᱾ ᱤᱧᱟᱹᱜ ᱫᱚ ᱮᱠᱥᱴᱨᱟ ᱠᱞᱟᱥ ᱠᱚ ᱢᱮᱱᱟᱜ ᱫᱚ, ᱟᱨ ᱠᱚᱢᱯᱤᱭᱩᱴᱟᱨ ᱠᱞᱟᱥ ᱠᱚ ᱢᱮᱱᱟᱜᱼᱟ, ᱟᱫᱚ ᱜᱟᱛᱮ ᱠᱩᱲᱤ ᱠᱚᱠᱚ ᱛᱟᱺᱜᱤ ᱠᱟᱫᱤᱧᱟ᱾ ᱟᱹᱛᱩ ᱨᱮᱱ ᱠᱩᱲᱤ ᱜᱤᱫᱽᱨᱟᱹ ᱢᱟ ᱟᱨᱦᱚᱸ ᱵᱟᱠᱚ ᱪᱟᱞᱟᱜ ᱠᱟᱱ ᱫᱚ ᱟᱫᱚ᱾ ᱩᱱᱠᱩᱣᱟᱜ ᱫᱚ ᱠᱞᱟᱥ ᱠᱚᱫᱚ ᱵᱟᱹᱱᱩᱜ ᱫᱚ, ᱩᱱᱠᱩ ᱫᱚ ᱫᱟᱲᱮ ᱜᱮ ᱵᱟᱠᱚ ᱫᱟᱲᱮᱭᱟᱜ ᱫᱚ᱾ ᱤᱧ ᱢᱟ ᱟᱹᱰᱤ ᱡᱳᱨ ᱠᱚ ᱠᱩᱥᱤᱭᱟᱹᱧ ᱫᱚ ᱢᱟᱥᱴᱟᱨ ᱠᱚ, ᱚᱱᱟᱛᱮ ᱫᱤᱠᱩ ᱜᱤᱫᱽᱨᱟᱹ ᱥᱟᱞᱟᱜ ᱠᱚ ᱦᱚᱦᱚ ᱠᱟᱣᱫᱤᱧᱟ᱾ ᱟᱢ ᱫᱚ ᱠᱷᱟᱹᱞᱤ ᱫᱤᱠᱩ ᱜᱤᱫᱽᱨᱟᱹ ᱥᱟᱞᱟᱜ ᱠᱚ ᱦᱚᱦᱚ ᱟᱢ ᱠᱟᱱᱟ᱾ ᱚᱲᱟᱜ ᱨᱮ ᱩᱱᱟᱹᱜ ᱠᱟᱹᱢᱤ ᱢᱮᱱᱟᱜᱼᱟ, ᱚᱱᱟ ᱫᱚ ᱵᱟᱢ ᱜᱚᱲᱚᱣᱟᱹᱧ ᱠᱟᱱᱛᱮ ᱨᱚᱵᱤᱵᱟᱨ ᱦᱤᱞᱳᱜ ᱫᱟᱹᱲ ᱪᱟᱞᱟᱜ ᱠᱟᱱᱟ ᱠᱞᱟᱥ ᱞᱟᱜᱟᱫ ᱛᱮ᱾ ᱟᱢ ᱵᱷᱚᱨᱥᱟ ᱛᱮ ᱤᱧ ᱫᱚ ᱦᱩᱲᱩ ᱠᱚᱧ ᱦᱮᱲᱦᱮᱫ ᱠᱮᱫ ᱠᱷᱟᱱ ᱟᱡ ᱫᱚ ᱪᱟᱞᱟᱜ ᱠᱟᱱᱟ ᱟᱨᱦᱚᱸ᱾ ᱥᱟᱠᱟᱢ ᱠᱚ ᱢᱮᱱᱟᱜ ᱛᱤᱧᱟᱹ, ᱱᱚᱣᱟ ᱫᱚ ᱚᱠᱚᱭ ᱠᱚ ᱜᱚᱲᱚᱣᱟᱹᱧᱟ ᱥᱟᱢᱴᱟᱣ ᱠᱚ ᱢᱟᱥᱮ? ᱮᱭᱳ, ᱠᱟᱹᱢᱤ ᱠᱚᱫᱚᱧ ᱜᱚᱲᱚᱣᱟᱢ ᱜᱮᱫᱚ, ᱨᱩᱣᱟᱹᱲ ᱦᱮᱡ ᱞᱮᱱ ᱜᱤᱧ ᱥᱮ᱾ ᱟᱨ ᱯᱚᱭᱥᱟ ᱪᱟᱵᱟ ᱟᱠᱟᱱ ᱛᱤᱧᱟ, 500 ᱴᱟᱠᱟ ᱜᱟᱱ ᱮᱢ ᱜᱚᱫ ᱟᱹᱧ ᱢᱮ᱾ ᱮᱱᱟ ᱢᱟᱦᱫᱮᱨ ᱦᱤᱞᱳᱜ ᱜᱮ ᱟᱢ ᱢᱟ ᱵᱷᱮᱡᱟᱣᱟᱫ ᱢᱮ ᱛᱟᱦᱮᱸᱫ ᱫᱚ 500 ᱴᱟᱠᱟ, ᱟᱨ ᱛᱮᱦᱮᱧ ᱛᱮᱜᱮ ᱟᱨᱦᱚᱸ 500 ᱴᱟᱠᱟᱢ ᱠᱚᱠᱚᱭ ᱠᱟᱱᱟ᱾ ᱢᱟ ᱛᱚᱵᱮ ᱵᱟᱹᱧ ᱤᱫᱤᱭᱟ᱾ ᱞᱚᱜᱚᱱ ᱪᱟᱞᱟᱜ, ᱪᱟᱞᱟᱜ, ᱪᱟᱞᱟᱜ ᱢᱮ ᱫᱩ, ᱞᱚᱜᱚᱱ ᱥᱮ ᱦᱤᱡᱩᱜ ᱢᱮ᱾ ᱟᱡ ᱥᱤᱛᱩᱝ ᱨᱮ ᱛᱟᱺᱜᱤ ᱠᱟᱭ ᱠᱷᱟᱹᱞᱤ ᱟᱡ ᱜᱮ ᱛᱤᱱ ᱨᱮᱪᱚ ᱠᱟᱹᱢᱤ ᱜᱚᱲᱚᱣᱟᱹᱧ᱾ ᱱᱩᱭ ᱠᱩᱲᱤ ᱦᱚᱸ ᱟᱹᱣᱨᱤᱧ ᱥᱚᱡᱷᱮ ᱫᱚ ᱮᱜᱮᱨᱤᱧᱟᱭ ᱦᱟᱸᱜ ᱴᱷᱤᱠ᱾ ᱡᱩᱫᱤ ᱦᱟᱸᱜ ᱤᱧ ᱨᱤᱥᱤᱵᱷ ᱧᱟᱢ ᱠᱮᱫ ᱛᱟᱭᱟ, ᱮᱜᱮᱨᱤᱧᱟᱭ᱾ ᱦᱟᱯᱮ, ᱦᱟᱯᱮ ᱡᱟᱦᱟᱱᱟᱜ ᱜᱤᱧ ᱢᱮᱛᱟᱭ ᱜᱮ᱾ ᱦᱮᱞᱳ, ᱱᱚᱜᱼᱚᱭ ᱥᱚᱡᱽ ᱮᱱᱟ, ᱥᱚᱡᱽ ᱦᱩᱭᱱᱟᱹᱧ, ᱥᱚᱡᱽ ᱮᱱᱟ, ᱱᱚᱜᱼᱚᱭ ᱚᱰᱚᱠᱚᱜ ᱠᱟᱱᱟ᱾ ᱟᱢ ᱫᱚᱢ ᱚᱰᱚᱠ ᱦᱩᱭᱱᱟ? ᱦᱮᱸ? ᱮ ᱵᱟᱯ ᱨᱮ᱾ ᱴᱷᱤᱠ ᱜᱮᱭᱟ, ᱴᱷᱤᱠ ᱜᱮᱭᱟ᱾ ᱦᱚᱸ, ᱴᱷᱤᱠ ᱜᱮᱭᱟ, ᱴᱷᱤᱠ ᱜᱮᱭᱟ, ᱚᱱᱛᱮ ᱨᱮ ᱛᱤᱸᱜᱩ ᱦᱟᱛᱟᱲᱚᱜ ᱢᱮ᱾ ᱪᱮᱞᱮ ᱥᱳᱱᱟᱞᱤ, ᱦᱮᱸ᱾ ᱯᱟᱞᱮ ᱵᱚᱛᱚᱨᱮᱢ ᱵᱩᱡᱷᱟᱹᱣ ᱠᱮᱜᱼᱟ? ᱵᱟᱝᱟ, ᱵᱟᱹᱧ ᱵᱚᱛᱚᱨ ᱟᱠᱟᱱᱟ᱾ ᱵᱟᱢ ᱵᱚᱛᱚᱨ ᱟᱠᱟᱱᱟ ᱛᱚ? ᱱᱚᱛᱮ ᱜᱟᱡᱟᱲ ᱥᱮᱱᱤᱧ ᱟᱹᱜᱩ ᱠᱮᱫ ᱢᱮ ᱫᱚ᱾ ᱵᱟᱝᱟ, ᱵᱟᱹᱧ ᱵᱚᱛᱚᱨ ᱟᱠᱟᱱᱟ᱾ ᱵᱟᱢ ᱵᱚᱛᱚᱨ ᱟᱠᱟᱱᱟ ᱛᱚ? ᱵᱟᱝᱟ᱾ ᱴᱷᱤᱠ ᱜᱮᱭᱟ ᱛᱚᱵᱮ᱾ ᱟᱨ ᱨᱩᱯᱟᱹᱭ, ᱜᱟᱹᱰᱤ ᱢᱟ ᱟᱹᱰᱤ ᱥᱟᱺᱜᱤᱧ ᱨᱮᱢ ᱫᱚᱦᱚ ᱦᱚᱴᱚ ᱠᱟᱜ ᱫᱚ᱾ ᱦᱚᱲ ᱠᱚ ᱵᱟᱠᱚ ᱧᱮᱞᱟ ᱢᱟᱲᱟᱝ? ᱟᱢ ᱫᱚ ᱵᱟᱢ ᱵᱩᱡᱷᱟᱹᱣ ᱫᱟᱲᱮᱭᱟᱜ ᱠᱟᱱᱟ ᱠᱟᱛᱷᱟ᱾ ᱥᱟᱺᱜᱤᱧ ᱨᱮ ᱡᱩᱫᱤ ᱛᱟᱦᱮᱱᱟ ᱥᱮ, ᱦᱮᱸ, ᱡᱟᱦᱟᱸᱭ ᱧᱮᱞᱟᱭ, ᱵᱷᱟᱹᱵᱤᱭᱟᱭ ᱪᱮᱫ ᱴᱟᱺᱰᱤ ᱡᱚᱝ ᱛᱮᱱᱟᱜ ᱚᱠᱚᱭ ᱛᱟᱨᱟ ᱪᱟᱞᱟᱣ ᱟᱠᱟᱱᱟᱭ ᱜᱟᱹᱰᱤ ᱫᱚᱦᱚ ᱦᱚᱴᱚ ᱠᱟᱛᱮ᱾ ᱵᱩᱡᱷᱟᱹᱣ? ᱵᱟᱝᱟ, ᱡᱩᱫᱤ ᱡᱟᱦᱟᱱᱟᱜ ᱠᱚᱠᱚ ᱵᱷᱟᱹᱵᱤ ᱮᱢᱟᱱ ᱠᱷᱟᱱ᱾ ᱵᱟᱠᱚ ᱵᱷᱟᱹᱵᱤᱭᱟ᱾ ᱟᱨ ᱡᱩᱫᱤ ᱥᱟᱶ ᱨᱮᱞᱟᱝ ᱟᱹᱜᱩ ᱛᱚᱨᱟ ᱠᱮᱭᱟ, ᱦᱮᱸ᱾ ᱮ ᱵᱟᱯ ᱨᱮ, ᱱᱚᱰᱮ ᱠᱚ ᱧᱮᱞ ᱧᱟᱢ ᱩᱛᱟᱹᱨᱟ ᱩᱱᱠᱤᱱ ᱵᱟᱭᱤᱠ ᱨᱮ ᱴᱮᱸᱰᱟᱨ ᱟᱛᱮᱱ ᱚᱠᱚᱭ ᱠᱤᱱ ᱨᱚᱯᱚᱲ ᱠᱟᱱᱟ᱾ ᱪᱚᱞᱚ ᱥᱮ, ᱪᱚᱞᱚ ᱥᱮ, ᱵᱩᱡᱷᱟᱹᱣ? ᱚ᱾ ᱟᱨ ᱱᱚᱝᱠᱟ ᱠᱷᱟᱱ ᱫᱚ ᱡᱟᱦᱟᱸᱭ ᱠᱚ ᱦᱤᱡᱩᱜᱼᱟ, ᱟᱞᱟᱝ ᱞᱟᱝ ᱧᱮᱞ ᱧᱟᱢ ᱠᱮᱫ ᱠᱚᱣᱟ, ᱦᱮᱸ, ᱯᱩᱨᱟᱹ ᱦᱟᱱᱟ ᱞᱟᱴᱟ ᱵᱷᱤᱛᱤᱨ ᱞᱟᱝ ᱵᱚᱞᱚᱱᱟ᱾ ᱟᱫᱚ ᱞᱟᱝ ᱛᱷᱤᱨ ᱠᱚᱜᱼᱟ᱾ ᱦᱳᱭ᱾ ᱚᱸᱵᱟᱜ ᱠᱚᱜᱼᱟ ᱞᱟᱝ, ᱨᱩᱸᱰᱟᱹ ᱞᱮᱠᱟ, ᱛᱩᱭᱩ ᱞᱮᱠᱟ, ᱵᱟᱠᱚ ᱴᱷᱤᱠᱟᱹ ᱫᱟᱲᱮᱭᱟᱞᱟᱝ᱾ ᱦᱳᱭ, ᱟᱨ ᱦᱮᱞᱢᱮᱴ ᱫᱚᱢ ᱦᱚᱨᱚᱜ ᱠᱟᱜ ᱜᱮᱫᱚ ᱛᱩᱫ ᱛᱟᱢ᱾ ᱚ, ᱦᱳᱭ, ᱦᱳᱭ᱾ ᱵᱟᱠᱷᱟᱡ ᱦᱮᱞᱢᱮᱴ ᱢᱮᱥᱟ ᱢᱟ ᱪᱚᱜ ᱵᱟᱭ ᱜᱟᱱᱚᱜᱼᱟ ᱵᱟᱥᱮ? ᱦᱳᱭ᱾ ᱴᱷᱤᱠ ᱠᱟᱛᱷᱟ᱾ ᱮ, ᱥᱳᱱᱟᱞᱤ᱾ ᱦᱮᱸ᱾ ᱛᱮᱦᱮᱧᱮᱢ ᱞᱟᱹᱭ ᱠᱟᱜ ᱠᱚᱣᱟ ᱥᱮ ᱟᱹᱭᱩᱵ ᱫᱷᱟᱹᱵᱤᱡ ᱦᱟᱸᱜ ᱵᱟᱢ ᱨᱩᱣᱟᱹᱲ? ᱦᱳᱭ, ᱞᱟᱹᱭ ᱠᱟᱜ ᱠᱚᱣᱟᱹᱧ, ᱮᱲᱮ ᱠᱟᱛᱷᱟ ᱞᱟᱹᱭ ᱠᱟᱛᱮᱧ ᱮᱲᱮ ᱠᱟᱛᱷᱟ ᱞᱟᱹᱭ ᱠᱟᱛᱮ ᱛᱚ? ᱦᱳᱭ, ᱠᱞᱟᱥ ᱠᱚ ᱢᱮᱱᱟᱜ ᱛᱤᱧᱟ᱾ ᱤᱧ ᱦᱚᱸ ᱟᱞᱮ ᱦᱟᱲᱟᱢᱮ ᱜᱷᱮᱨᱟᱣ ᱜᱚᱫᱤᱧ ᱠᱟᱱ ᱛᱟᱦᱮᱸᱜᱼᱟ, ᱦᱮᱸ᱾ ᱵᱩᱡᱷᱟᱹᱣ? ᱢᱮᱛᱟᱭ ᱠᱟᱹᱱᱟᱹᱧ, ᱟᱢ ᱵᱟᱢ ᱵᱟᱲᱟᱭᱟ ᱦᱟᱲᱟᱢ, ᱟᱹᱰᱤ ᱜᱟᱱ ᱠᱞᱟᱥ, ᱟᱞᱮ ᱫᱚ ᱚᱞᱚᱜ ᱜᱤᱫᱽᱨᱟᱹ ᱥᱮ, ᱦᱮᱸ᱾ ᱠᱞᱟᱥ ᱟᱹᱰᱤ ᱜᱟᱱ ᱢᱮᱱᱟᱜ ᱛᱟᱞᱮᱭᱟ, ᱛᱮᱦᱮᱧ ᱦᱚᱸᱠᱚ ᱠᱞᱟᱥᱮᱜᱼᱟ ᱨᱚᱵᱤᱵᱟᱨ ᱫᱤᱱ ᱠᱚᱨᱮ ᱦᱚᱸ᱾ ᱤᱧ ᱦᱚᱸ ᱚᱱᱠᱟ ᱜᱤᱧ ᱞᱟᱹᱭ ᱦᱚᱴᱚ ᱟᱠᱟᱫ ᱠᱚᱣᱟ᱾ ᱚᱱᱠᱟ ᱜᱮᱥᱮ? ᱦᱳᱭ᱾ ᱱᱟᱯᱟᱭ ᱟᱠᱟᱱᱟ, ᱵᱩᱡᱷᱟᱹᱣ? ᱛᱮᱦᱮᱧ ᱫᱚ ᱟᱹᱰᱤ ᱫᱤᱱ ᱠᱷᱚᱱᱟᱜ ᱢᱤᱫᱴᱟᱝ ᱡᱤᱱᱤᱥᱤᱧ ᱩᱭᱦᱟᱹᱨ ᱟᱹᱪᱩᱨ ᱠᱟᱜᱼᱟ, ᱚᱱᱟᱧ ᱱᱤᱦᱟᱹᱛᱤ ᱠᱩᱠᱢᱩᱧ ᱥᱟᱹᱨᱤ ᱦᱚᱪᱚ᱾ ᱪᱮᱫ ᱠᱚᱢ ᱩᱭᱦᱟᱹᱨ ᱟᱹᱪᱩᱨ ᱠᱟᱜᱼᱟ? ᱫᱩᱞᱟᱹᱲ ᱢᱟ ᱡᱷᱚᱛᱚ ᱦᱚᱲ ᱜᱮᱠᱚ ᱫᱩᱞᱟᱹᱲ᱾ ᱫᱩᱞᱟᱹᱲ ᱢᱟ ᱡᱷᱚᱛᱚ ᱦᱚᱲ ᱜᱮᱠᱚ ᱫᱩᱞᱟᱹᱲᱮᱜᱼᱟ᱾ ᱦᱳᱭ᱾ ᱟᱹᱰᱤ ᱵᱷᱟᱹᱜᱤ ᱠᱚ ᱫᱩᱞᱟᱹᱲᱮᱜᱼᱟ᱾ ᱦᱳᱭ᱾ ᱢᱮᱱᱠᱷᱟᱱ, ᱦᱮᱸ᱾ ᱢᱮᱱᱠᱷᱟᱱ ᱛᱮᱦᱮᱧ ᱫᱚ, ᱦᱮᱸ, ᱛᱮᱦᱮᱧ ᱫᱚ, ᱦᱮᱸ, ᱛᱮᱦᱮᱧ ᱫᱚ ᱯᱩᱭᱥᱟᱹ ᱮᱢ ᱠᱟᱛᱮᱫ ᱞᱟᱝ ᱫᱩᱞᱟᱹᱲᱟ᱾ ᱪᱮᱫ ᱞᱮᱠᱟ ᱯᱩᱭᱥᱟᱹ ᱮᱢ ᱠᱟᱛᱮᱫ ᱫᱩᱞᱟᱹᱲ ᱫᱚ? ᱚᱦᱚ, ᱥᱳᱱᱟᱞᱤ, ᱟᱢ ᱢᱟ ᱱᱚᱜᱼᱚᱭ ᱵᱟᱢ ᱵᱩᱡᱷᱟᱹᱣ ᱫᱟᱲᱮᱭᱟᱜᱼᱟ, ᱢᱩᱥᱠᱤᱞ ᱜᱤᱧ ᱵᱩᱡᱷᱟᱹᱣᱟ᱾ ᱯᱩᱭᱥᱟᱹ ᱮᱢ ᱠᱟᱛᱮᱫ ᱫᱩᱞᱟᱹᱲ ᱢᱮᱱ ᱫᱚ ᱵᱟᱢ ᱵᱩᱡᱷᱟᱹᱣ? ᱤᱧ ᱫᱚ ᱵᱟᱹᱧ ᱵᱩᱡᱷᱟᱹᱣᱮᱜᱼᱟ᱾ ᱯᱩᱭᱥᱟᱹ ᱮᱢ ᱠᱟᱛᱮᱫ ᱫᱩᱞᱟᱹᱲ ᱢᱮᱱ ᱫᱚ, ᱦᱮᱸ, ᱦᱮᱸ᱾ ᱚᱭᱚ ᱨᱩᱢ ᱞᱟᱝ ᱥᱮᱱᱚᱜᱼᱟ᱾ ᱚᱭᱚ ᱨᱩᱢ ᱫᱚ ᱟᱨᱚ ᱪᱮᱫ? ᱚᱭᱚ ᱨᱩᱢ ᱟᱨᱦᱚᱸ ᱪᱮᱫ ᱢᱟᱭᱟ? ᱦᱮᱸ? ᱟᱭᱳ, ᱟᱭᱳ ᱦᱚᱪᱚᱭᱟᱹᱧ ᱦᱟᱸᱜ, ᱨᱟᱹᱜᱤ ᱦᱚᱪᱚᱧ ᱠᱟᱱᱟ᱾ ᱤᱧ ᱫᱚ ᱵᱟᱹᱧ ᱵᱟᱲᱟᱭᱟ ᱪᱮᱫ ᱚᱭᱚ ᱨᱩᱢ ᱠᱚ ᱞᱟᱹᱭᱟ᱾ ᱚᱭᱚ ᱨᱩᱢ ᱫᱚ ᱦᱩᱭᱩᱜ ᱠᱟᱱᱟ ᱦᱟᱱᱮ ᱡᱮ ᱵᱟᱡᱟᱨ ᱨᱮ ᱢᱮᱱᱟᱜ ᱫᱚ ᱢᱤᱢᱤᱫᱴᱟᱝ ᱚᱭᱚ ᱨᱩᱢ᱾ ᱦᱮᱸ᱾ ᱵᱚᱞᱚᱱ ᱫᱚᱠᱚ, ᱦᱮᱸ᱾ ᱛᱟᱯᱚᱨᱮᱢ ᱠᱩᱞᱩᱯ ᱯᱚᱴᱚᱢᱚᱜᱼᱟ, ᱦᱮᱸ᱾ ᱛᱟᱯᱚᱨᱮᱢ ᱫᱩᱞᱟᱹᱲᱟ, ᱦᱮᱸ᱾ ᱠᱩᱞᱩᱯᱮᱢ ᱡᱷᱤᱡᱟ, ᱦᱮᱸ᱾ ᱯᱚᱭᱥᱟᱢ ᱮᱢ ᱦᱚᱴᱚ ᱠᱟᱜ ᱛᱮᱢ ᱦᱤᱡᱩᱜᱼᱟ᱾ ᱟᱫᱚ ᱵᱟᱡᱟᱨ ᱞᱟᱝ ᱪᱟᱞᱟᱜᱼᱟ, ᱚᱸᱰᱮ ᱢᱟ ᱟᱹᱰᱤ ᱜᱟᱱ ᱯᱩᱭᱥᱟᱹ ᱠᱷᱚᱨᱪᱚᱜ ᱫᱚ᱾ ᱵᱟᱡᱟᱨ ᱠᱟᱛᱷᱟ ᱫᱚ ᱵᱟᱹᱧ ᱞᱟᱹᱭᱮᱜᱼᱟ, ᱤᱧ ᱫᱚ ᱚᱱᱟᱧ ᱵᱩᱡᱷᱟᱹᱣ ᱦᱚᱪᱚᱭᱮᱫ ᱢᱮᱭᱟ᱾ ᱚ᱾ ᱵᱩᱡᱷᱟᱹᱣ? ᱦᱮᱸ᱾ ᱦᱮᱱᱟᱜᱼᱟ ᱱᱚᱛᱮ ᱨᱮ ᱫᱮᱥᱤ ᱚᱭᱚ ᱨᱩᱢ᱾ ᱫᱮᱥᱤ ᱚᱭᱚ ᱨᱩᱢ ᱦᱚᱸ ᱢᱮᱱᱟᱜᱼᱟ? ᱪᱤᱱᱦᱟᱹᱯ ᱦᱚᱲ ᱦᱚᱸ ᱢᱮᱱᱟᱜ ᱠᱚᱛᱤᱧᱟ, ᱚᱸᱰᱮ ᱞᱟᱝ ᱥᱮᱱᱚᱜᱼᱟ᱾ ᱫᱮᱥᱤ ᱚᱭᱚ ᱨᱩᱢ, ᱵᱩᱡᱷᱟᱹᱣ? ᱟᱫᱚ ᱚᱸᱰᱮ ᱫᱚ ᱯᱚᱭᱥᱟ ᱠᱚᱫᱚ ᱵᱟᱭ ᱫᱚᱨᱠᱟᱨ? ᱯᱩᱨᱟᱹ ᱯᱷᱩᱞ ᱢᱚᱥᱛᱤ ᱠᱟᱛᱮ ᱞᱟᱝ ᱦᱤᱡᱩᱜᱼᱟ, ᱯᱩᱭᱥᱟᱹ ᱠᱟᱛᱷᱟ ᱟᱞᱚᱢ ᱩᱭᱦᱟᱹᱨᱚᱜᱼᱟ᱾ ᱵᱩᱡᱷᱟᱹᱣ ᱟᱞᱟᱝ, ᱤᱧ ᱴᱷᱮᱡ ᱢᱮᱱᱟᱜᱼᱟ ᱡᱟᱦᱟᱸ ᱜᱮ, ᱤᱱᱟᱹ ᱠᱷᱟᱱ ᱜᱮ᱾ ᱢᱮᱱᱟᱜᱼᱟ ᱟᱢ ᱴᱷᱮᱱ? ᱢᱮᱱᱟᱜᱼᱟ, ᱤᱱᱟᱹᱜ ᱵᱟᱠᱷᱨᱟ ᱫᱚ ᱡᱚᱜᱟᱲᱤᱧ ᱫᱚᱦᱚ ᱠᱟᱜᱼᱟ᱾ ᱪᱮᱫ ᱮᱢ ᱞᱟᱹᱭᱮᱫᱼᱟ? ᱪᱟᱞᱟᱣ ᱩᱛᱟᱹᱨᱚᱜᱼᱟ᱾ ᱪᱟᱞᱟᱜ ᱟᱞᱟᱝ ᱛᱚᱵᱮ᱾ ᱪᱚᱞᱚ᱾ ᱯᱚᱭᱥᱟ ᱠᱚ ᱢᱮᱱᱟᱜ ᱠᱷᱟᱱ ᱟᱫᱚ ᱪᱮᱫ? ᱪᱚᱞᱚ ᱛᱚᱵᱮ, ᱫᱮᱞᱟ᱾ ᱪᱚᱞᱚ᱾ Oh no! Oh no! ᱰᱟᱢᱯᱤ᱾ ᱭᱟ, ᱛᱮᱦᱮᱧ ᱢᱟ ᱚᱠᱚᱭ ᱪᱤᱞᱤ ᱜᱤᱫᱽᱨᱟᱹ ᱜᱮ ᱵᱟᱠᱚ ᱦᱮᱡ ᱞᱮᱱᱟ, ᱜᱚᱨᱟᱠ ᱜᱮ ᱵᱟᱠᱚ ᱦᱮᱡ ᱞᱮᱱᱟ᱾ ᱛᱮᱦᱮᱧᱟᱜ ᱵᱮᱯᱟᱨ ᱫᱚ ᱚᱠᱟ ᱞᱮᱠᱟ? ᱟᱢ ᱛᱩᱯᱩ ᱟᱛᱮ ᱫᱷᱩᱯ ᱠᱚᱢ ᱞᱟᱜᱟᱣ ᱞᱮᱫᱼᱟ ᱛᱚ ᱨᱩᱢ ᱨᱮ? ᱚᱱᱟ ᱠᱚᱫᱚ ᱟᱞᱚᱢ ᱪᱤᱱᱛᱟᱹᱭᱟ, ᱚᱱᱟ ᱠᱚᱫᱚ ᱡᱚᱛᱚᱣᱟᱜ ᱤᱧ ᱪᱟᱵᱟ ᱟᱠᱟᱫᱼᱟ, ᱯᱩᱨᱟᱹ ᱵᱮᱥ ᱴᱷᱤᱠ ᱫᱷᱩᱯ ᱠᱚᱧ ᱞᱟᱜᱟᱣ ᱟᱠᱟᱫᱼᱟ᱾ ᱜᱚᱦᱨᱟ ᱜᱮᱠᱚ ᱪᱤᱠᱟᱹ ᱠᱟᱱᱟ, ᱵᱟᱠᱚ ᱦᱤᱡᱩᱜ ᱠᱟᱱᱟ, ᱚᱱᱟᱜᱤᱧ ᱪᱤᱱᱛᱟᱹᱜ ᱠᱟᱱᱟ᱾ ᱤᱧ ᱠᱚᱭᱚᱜ ᱵᱟᱲᱟᱭᱮᱫ ᱠᱚᱜᱮᱭᱟ ᱛᱤ ᱨᱮᱠᱚ ᱦᱤᱡᱩᱜ ᱠᱟᱱᱟ᱾ ᱭᱟ, ᱦᱳᱭ, ᱦᱮᱡ ᱫᱚᱠᱚ ᱦᱤᱡᱩᱜᱼᱟ, ᱛᱮᱦᱮᱧ ᱫᱚ ᱨᱚᱵᱤᱵᱟᱨ ᱠᱟᱱᱟ᱾ ᱛᱮᱦᱮᱧ ᱫᱚᱠᱚ ᱦᱤᱡᱩᱜᱼᱟ, ᱛᱮᱦᱮᱧ ᱜᱮ ᱪᱷᱩᱴᱤ ᱫᱤᱱ ᱠᱟᱱᱟ, ᱛᱮᱦᱮᱧ ᱜᱮ ᱟᱞᱟᱝᱟᱜ ᱵᱮᱯᱟᱨ᱾ ᱛᱮᱦᱮᱧ ᱚᱸᱰᱮ ᱞᱮᱴᱚᱜ ᱠᱟᱱᱟ, ᱴᱟᱭᱤᱢ ᱪᱟᱞᱟᱜ ᱠᱟᱱᱟ, ᱚᱱᱟ ᱴᱟᱭᱤᱢ ᱢᱟᱲᱟᱝ ᱠᱷᱚᱱ ᱡᱟᱦᱟᱸ ᱜᱮᱠᱚ ᱦᱮᱡ ᱠᱚᱜᱼᱟ, ᱚᱸᱰᱮ ᱦᱩᱭ ᱡᱟᱣᱨᱟ ᱠᱚᱜᱼᱟ ᱟᱫᱚ᱾ ᱮ ᱜᱚ, ᱥᱟᱹᱨᱤ ᱜᱮ, ᱛᱮᱦᱮᱧ ᱫᱚᱠᱚ ᱦᱤᱡᱩᱜᱼᱟ ᱥᱮ ᱵᱟᱝᱟ? ᱵᱮᱯᱟᱨ ᱠᱚᱫᱚ ᱪᱟᱹᱞᱩᱜ ᱛᱟᱞᱟᱝᱟ ᱥᱮ ᱵᱟᱝᱟ? ᱱᱚᱝᱠᱟ ᱛᱮᱠᱷᱟᱱ ᱯᱩᱨᱟᱹ ᱞᱚᱥ ᱛᱮᱦᱮᱧᱟᱜ ᱫᱤᱱ ᱫᱚ᱾ ᱮ ᱜᱚ, ᱮ ᱜᱚ, ᱵᱟᱢ ᱟᱸᱡᱚᱢᱮᱜᱼᱟ? ᱦᱟᱹᱱᱠᱤᱱ ᱠᱚᱭᱚᱜ ᱠᱤᱱ ᱢᱮᱥᱮ, ᱵᱟᱨᱭᱟ ᱠᱤᱱ ᱦᱤᱡᱩᱜ ᱠᱟᱱᱟ ᱪᱮᱛᱟ᱾ ᱞᱚᱥ ᱛᱮᱫᱚ ᱵᱟᱝ ᱪᱟᱞᱟᱜ ᱛᱟᱞᱟᱝᱟ ᱛᱮᱦᱮᱧᱟᱜ ᱫᱤᱱ ᱫᱚ᱾ ᱟᱢ ᱩᱱᱠᱤᱱ ᱫᱚ ᱟᱞᱚᱢ ᱠᱚᱭᱚᱜ ᱠᱤᱱᱟ ᱩᱱᱠᱤᱱ ᱫᱚ᱾ ᱩᱱᱠᱤᱱ ᱡᱩᱫᱤᱢ ᱠᱚᱭᱚᱜ ᱠᱤᱱᱟ, ᱢᱮᱱᱠᱷᱟᱱ ᱢᱮᱱᱟ ᱠᱚ ᱜᱚᱨᱟ ᱜᱮᱠᱤᱱ ᱠᱚᱭᱚᱜ ᱠᱟᱜ ᱠᱤᱱᱟ, ᱨᱮᱴ ᱠᱤᱱ ᱠᱚᱢᱟ᱾ ᱟᱞᱟᱝ ᱱᱚᱛᱮ ᱫᱚ ᱵᱟᱞᱟᱝ ᱪᱤᱱᱦᱟᱹᱣ ᱠᱟᱜ ᱠᱤᱱᱟ, ᱩᱱᱠᱤᱱ ᱫᱚ ᱢᱟᱱᱮ ᱫᱷᱟᱣ᱾ ᱴᱷᱤᱠ ᱜᱮᱭᱟ, ᱴᱷᱤᱠ ᱜᱮᱭᱟ᱾ ᱟᱢ ᱡᱟᱦᱟᱸ ᱞᱮᱠᱟᱢ ᱞᱟᱹᱭᱟ, ᱤᱧ ᱚᱱᱠᱟ ᱜᱤᱧ ᱠᱟᱹᱢᱤᱭᱟ᱾ ᱩᱱᱠᱤᱱ ᱟᱞᱚ ᱠᱚᱭᱚᱜ ᱠᱤᱱᱟ᱾ ᱜᱚᱢᱠᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱢᱮᱰᱟᱢ, ᱫᱤᱫᱤ, ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱟᱫᱚ ᱚᱠᱟ ᱞᱮᱠᱟ ᱟᱫᱚ? ᱦᱮᱸ? ᱪᱮᱫ ᱠᱷᱚᱵᱚᱨ ᱠᱚ? ᱠᱷᱚᱵᱚᱨ ᱫᱚ, ᱨᱩᱢ ᱧᱟᱢᱚᱜᱼᱟ? ᱨᱩᱢ ᱫᱚ ᱧᱟᱢᱚᱜ ᱜᱮᱭᱟ, ᱟᱫᱚ ᱪᱮᱫ ᱢᱟᱥᱮ? ᱦᱮᱸ᱾ ᱟᱫᱚ ᱢᱟᱲᱟᱝ ᱢᱟᱠᱚ ᱦᱮᱡ ᱥᱮᱱ ᱵᱟᱲᱟᱜ ᱠᱟᱱ ᱛᱟᱦᱮᱸᱫ, ᱟᱫᱚ ᱟᱪᱪᱷᱟ᱾ ᱠᱚᱞᱮᱡᱽ ᱜᱤᱫᱽᱨᱟᱹ ᱠᱚᱫᱚ ᱠᱟᱹᱴᱤᱡ ᱞᱮ ᱵᱚᱱᱫ ᱫᱷᱟᱨᱟᱭᱮᱫ ᱠᱚᱣᱟ᱾ ᱦᱳᱭ᱾ ᱠᱚᱞᱮᱡᱽ ᱜᱤᱫᱽᱨᱟᱹ ᱫᱚ ᱵᱚᱱᱫ? ᱦᱮᱸ, ᱵᱚᱱᱫ ᱫᱷᱟᱨᱟᱭᱮᱫ ᱠᱚᱣᱟ, ᱢᱟᱱᱮ ᱟᱹᱰᱤ ᱜᱟᱱ ᱠᱚᱢᱯᱞᱮᱱ ᱦᱤᱡᱩᱜ ᱠᱟᱱᱟ ᱥᱮ᱾ ᱟᱪᱪᱷᱟ᱾ ᱦᱮᱸ ᱥᱮ, ᱯᱩᱞᱤᱥ ᱥᱴᱮᱥᱚᱱ ᱠᱚᱨᱮ᱾ ᱦᱳᱭ, ᱦᱳᱭ, ᱦᱳᱭ᱾ ᱦᱳᱭ, ᱚᱱᱠᱟ ᱟᱹᱰᱤ ᱜᱟᱱ ᱢᱟᱱᱮ ᱢᱟᱱᱮ ᱢᱤᱫᱴᱷᱮᱱ ᱢᱤᱫ ᱨᱚᱠᱚᱢ ᱠᱚ ᱞᱟᱹᱭ ᱦᱚᱴᱚ ᱠᱟᱜᱼᱟ, ᱟᱨ ᱢᱤᱫ ᱨᱚᱠᱚᱢ ᱠᱚ ᱠᱟᱹᱢᱤᱭᱟ ᱪᱟᱞᱟᱣ ᱠᱟᱛᱮ᱾ ᱚᱱᱟ ᱠᱟᱹᱴᱤᱡ ᱚᱥᱩᱵᱤᱫᱷᱟ ᱧᱚᱜᱚᱜ ᱠᱟᱱᱟ᱾ ᱡᱩᱫᱤ ᱯᱩᱨᱟᱹ ᱚᱠᱚᱭ ᱟᱭᱰᱮᱱᱴᱤᱴᱤ ᱠᱟᱨᱰ ᱟᱹᱜᱩ ᱠᱟᱛᱮ ᱡᱩᱫᱤ ᱠᱚ ᱦᱮᱡ ᱟᱠᱟᱱᱟ, ᱛᱚᱵᱮ ᱩᱱᱠᱩ ᱫᱚ ᱮᱞᱟᱜᱼᱟ, ᱟᱫᱷᱟᱨ ᱠᱟᱨᱰ᱾ ᱢᱟᱱᱮ ᱟᱫᱚ ᱟᱭᱰᱮᱱᱴᱤᱴᱤ ᱢᱟᱱᱮ ᱟᱫᱷᱟᱨ ᱠᱟᱨᱰ, ᱠᱚᱞᱮᱡᱽ ᱨᱮᱱᱟᱜ ᱫᱚ ᱵᱟᱝ, ᱟᱫᱷᱟᱨ ᱠᱟᱨᱰ᱾ ᱢᱟᱱᱮ ᱯᱷᱳᱴᱳ, ᱦᱟᱯ ᱥᱟᱭᱤᱡ ᱯᱷᱳᱴᱳ ᱵᱟᱨᱭᱟ ᱟᱨ ᱟᱫᱷᱟᱨ ᱠᱟᱨᱰ ᱵᱟᱨᱭᱟ᱾ ᱟᱫᱚ ᱟᱹᱞᱤᱧ ᱫᱚ ᱠᱷᱟᱹᱞᱤ ᱱᱩᱠᱤᱱ ᱯᱟᱲᱦᱟᱣ ᱵᱟᱹᱠᱤᱱ ᱵᱩᱡᱷᱟᱹᱣ ᱫᱟᱲᱮᱭᱟᱜ ᱠᱟᱱ ᱛᱟᱦᱮᱸᱫ, ᱠᱷᱟᱛᱟ ᱠᱚ ᱥᱟᱵ ᱠᱟᱛᱮ ᱠᱤᱱ ᱦᱮᱡ ᱞᱮᱱᱟ᱾ ᱚᱱᱟᱜᱮ ᱦᱩᱱᱟᱹᱝ ᱱᱟᱥᱮᱱᱟᱜ ᱤᱧ ᱪᱮᱫ ᱟᱹᱠᱤᱱᱟ ᱚᱸᱰᱮ᱾ ᱪᱮᱫ ᱟᱹᱠᱤᱱᱟ? ᱦᱳᱭ᱾ ᱦᱳᱭ, ᱚᱱᱟᱜᱮ ᱡᱟᱦᱟᱱᱟᱜ ᱵᱟᱝ ᱯᱨᱚᱵᱞᱮᱢ ᱟᱹᱵᱤᱱ ᱵᱟᱝᱟ, ᱮᱴᱟᱜ ᱠᱟᱹᱢᱤ ᱠᱚᱫᱚ ᱵᱟᱝ᱾ ᱴᱷᱤᱠ ᱜᱮᱭᱟ, ᱵᱤᱱ ᱵᱮᱱᱟᱣᱟ᱾ ᱦᱳᱭ, ᱴᱷᱤᱠ ᱜᱮᱭᱟ᱾ ᱛᱚᱵᱮ ᱯᱮᱢᱮᱱᱴ ᱞᱮᱭᱟ ᱠᱤᱱ᱾ ᱴᱷᱤᱠ ᱜᱮᱭᱟ᱾ ᱯᱮᱢᱮᱱᱴ ᱢᱟᱵᱤᱱ ᱵᱟᱲᱟᱭ ᱜᱮᱭᱟ? ᱯᱮᱢᱮᱱᱴ ᱢᱟ 1000 ᱴᱟᱠᱟ ᱞᱤᱧ ᱟᱸᱡᱚᱢ ᱞᱮᱫ ᱢᱟᱲᱟᱝ᱾ 200 ᱨᱟᱠᱟᱵ ᱠᱟᱱᱟ᱾ 200 ᱵᱟ? ᱦᱮᱸ᱾ 1200 ᱴᱟᱠᱟ᱾ 1200 ᱴᱟᱠᱟ᱾ ᱟᱪᱪᱷᱟ, ᱟᱪᱪᱷᱟ᱾ 1200 ᱴᱟᱠᱟ᱾ ᱦᱮᱸ, ᱠᱩᱥᱤᱭᱟᱜ ᱠᱷᱟᱱ ᱵᱤᱱ ᱤᱭᱟᱹ ᱜᱚᱱᱚᱝ ᱵᱟᱠᱷᱟᱱ᱾ ᱟᱨ ᱤᱭᱟᱹ, ᱮ ᱜᱚ, ᱚᱠᱟ ᱨᱩᱢ ᱢᱟ ᱞᱟᱹᱭ ᱠᱤᱱ ᱢᱮ? ᱨᱩᱢ? ᱨᱮᱵᱮᱱ ᱢᱮᱱᱟᱜ ᱞᱤᱧ᱾ ᱨᱮᱵᱮᱱ ᱢᱮᱱᱟᱜ ᱵᱤᱱ? ᱨᱩᱢ ᱫᱚ ᱦᱟᱱᱟ 658, ᱢᱩᱪᱟᱹᱫ ᱨᱩᱢ᱾ ᱟᱪᱪᱷᱟ, ᱟᱪᱪᱷᱟ᱾ 658᱾ ᱟᱪᱪᱷᱟ, ᱟᱪᱪᱷᱟ᱾ ᱚᱱᱟ ᱯᱷᱟᱸᱠᱟ ᱠᱟᱱᱟ, ᱱᱤᱛ ᱜᱮ ᱠᱚ ᱚᱪᱚᱜ ᱠᱟᱱᱟ᱾ ᱚ ᱦᱚᱸ᱾ ᱱᱤᱛ ᱜᱮ ᱠᱚ ᱪᱟᱞᱟᱣ ᱴᱷᱤᱠ ᱜᱮᱭᱟ ᱛᱚᱵᱮ᱾ ᱫᱩ, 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 ᱪᱟᱞᱟᱣ ᱦᱩᱭᱩᱜ ᱠᱟᱱᱟ᱾ ᱟᱹᱞᱤᱧ ᱞᱤᱧ ᱪᱟᱞᱟᱣ ᱦᱮᱡ ᱞᱮᱱ ᱜᱮ᱾ ᱴᱷᱤᱠ ᱜᱮᱭᱟ᱾ ᱫᱮᱞᱟ᱾ ᱪᱚᱞᱚ᱾ ᱧᱮᱞ ᱧᱚᱜ ᱨᱮ ᱦᱳᱭ᱾ ᱦᱮᱸ, ᱦᱮᱸ᱾ ᱡᱟᱹᱥᱛᱤ ᱟᱞᱚᱵᱮᱱ ᱰᱮᱨᱤᱭᱟ᱾ ᱦᱮᱸ᱾ ᱢᱟᱨᱮᱱ ᱛᱟᱞᱟᱝ ᱥᱮ᱾ ᱟᱞᱚᱢ ᱞᱟᱹᱭ ᱠᱷᱟᱱ, ᱚᱱᱟ ᱱᱤᱛᱚᱜ ᱫᱚ ᱵᱚᱦᱱᱤ ᱴᱟᱭᱤᱢ ᱠᱟᱱᱟ, ᱱᱩᱠᱤᱱ ᱱᱤᱛᱚᱜ ᱞᱚᱠᱷᱢᱤ ᱜᱚᱨᱟ ᱠᱟᱱᱟ ᱠᱤᱱ᱾ ᱱᱩᱠᱤᱱᱟᱜ ᱜᱮ ᱴᱷᱤᱠ ᱠᱟᱱᱟ, ᱵᱟᱝᱠᱷᱟᱱ ᱟᱫᱚ ᱫᱤᱱ ᱥᱟᱨᱟ ᱴᱷᱤᱠ ᱜᱮ ᱪᱟᱹᱞᱩᱭᱟ᱾ ᱴᱷᱤᱠ ᱜᱮ ᱪᱟᱹᱞᱩᱜ ᱛᱟᱞᱟᱝᱟ ᱢᱟᱥᱮ᱾ ᱱᱩᱠᱤᱱᱟᱜ ᱠᱤᱱ ᱮᱢᱚᱜ ᱜᱮᱭᱟ ᱪᱮᱫ ᱪᱚ ᱢᱟᱥᱮ᱾ ᱮᱢᱚᱜ ᱵᱟᱹᱠᱤᱱ ᱮᱢᱚᱜᱼᱟ᱾ ᱟᱪᱪᱷᱟ, ᱤᱧ ᱢᱤᱫᱴᱤᱡ ᱠᱟᱛᱷᱟ ᱠᱟᱹᱴᱤᱡ ᱮᱴᱠᱮᱴᱚᱬᱮ ᱜᱤᱧ ᱵᱩᱡᱷᱟᱹᱣᱮᱫᱼᱟ ᱜᱚ᱾ ᱪᱮᱫ ᱮᱴᱠᱮᱴᱚᱬᱮ? ᱢᱟᱱᱮ ᱩᱱᱟᱹᱜ ᱦᱟᱭ ᱯᱷᱟᱭ ᱨᱤᱧ ᱫᱚᱦᱚ ᱟᱠᱟᱫ ᱢᱮᱭᱟ, ᱢᱤᱫᱴᱤᱡ ᱩᱱᱟᱹᱜ ᱢᱟᱱᱮ ᱫᱤᱱ ᱜᱮ ᱢᱟᱱᱮ ᱪᱮᱭᱟᱨ ᱪᱮᱛᱟᱱ ᱨᱮᱢ ᱡᱚᱢᱮᱫᱼᱟ, ᱪᱮᱭᱟᱨ ᱪᱮᱛᱟᱱ ᱨᱮᱢ ᱡᱟᱹᱯᱤᱫᱮᱜᱼᱟᱢ᱾ ᱚᱱᱟ ᱢᱟᱧ ᱵᱩᱡᱷᱟᱹᱣ ᱫᱟᱲᱮᱭᱟᱜ ᱠᱟᱱ ᱜᱮᱭᱟ, ᱢᱮᱱᱠᱷᱟᱱ ᱟᱯᱮ ᱚᱲᱟᱜ ᱤᱫᱤᱧ ᱢᱮ᱾ ᱟᱞᱮ ᱚᱲᱟᱜ? ᱭᱟ, ᱱᱚᱰᱮ ᱩᱱᱟᱹᱜ ᱵᱮᱥ ᱨᱮ ᱢᱮᱱᱟᱜ ᱢᱮ ᱫᱚ, ᱚᱸᱰᱮ ᱪᱟᱞᱟᱣ ᱛᱮ ᱟᱹᱛᱩ ᱫᱤᱥᱚᱢ ᱨᱮ ᱪᱮᱫ ᱮᱢ ᱪᱤᱠᱟᱹ ᱞᱟᱹᱜᱤᱫ ᱢᱟᱥᱮ? ᱩᱱᱟᱹᱜ ᱫᱤᱱ ᱞᱟᱝ ᱦᱩᱭᱮᱱ ᱜᱮᱭᱟ, ᱱᱚᱰᱮ ᱜᱮ ᱠᱷᱟᱹᱞᱤᱢ ᱵᱤᱡᱽᱱᱮᱥ ᱦᱚᱪᱚᱧ ᱠᱟᱱᱟ, ᱤᱧ ᱫᱚ ᱚᱲᱟᱜ ᱦᱚᱸ ᱵᱟᱢ ᱤᱫᱤᱧ ᱠᱟᱱᱟ᱾ ᱟᱢ ᱫᱚ ᱱᱚᱰᱮ ᱜᱮ ᱛᱟᱦᱮᱱ ᱢᱮ, ᱱᱚᱰᱮ ᱦᱟᱸᱰᱮ ᱛᱟᱦᱮᱸ ᱞᱮᱱᱠᱷᱟᱱ ᱠᱷᱟᱹᱯᱟᱹᱨᱤ ᱟᱯᱮ ᱪᱤᱠᱟᱹᱜ ᱟᱯᱮ? ᱟᱢ ᱱᱚᱰᱮ ᱵᱮᱥ ᱡᱚᱢᱟᱜ ᱮᱢ ᱧᱟᱢᱟ, ᱥᱚᱱᱟ ᱨᱮᱱᱟᱜ ᱢᱟᱞᱟ, ᱥᱚᱱᱟ ᱨᱮᱱᱟᱜ ᱯᱟᱜᱽᱨᱟ ᱧᱟᱢᱟ, ᱚᱸᱰᱮᱢ ᱪᱟᱞᱟᱣ ᱞᱮᱱᱠᱷᱟᱱ ᱚᱱᱟ ᱛᱚᱲᱟ ᱜᱮ ᱫᱤᱯᱤᱞ ᱦᱩᱭᱩᱜᱼᱟ, ᱜᱩᱲᱤ ᱫᱤᱯᱤᱞ ᱦᱩᱭᱩᱜᱼᱟ᱾ ᱟᱸᱡᱚᱢ ᱢᱮ, ᱠᱩᱥᱤ ᱠᱟᱜ ᱢᱤᱧ ᱢᱮᱱᱛᱮ ᱱᱚᱰᱮ ᱢᱮᱱᱟᱹᱧᱟ, ᱵᱟᱠᱷᱟᱱ ᱠᱚᱫᱚ ᱵᱟᱹᱧ ᱛᱟᱦᱮᱸ ᱠᱚᱜᱼᱟ ᱦᱩᱱᱟᱹᱝ᱾ ᱞᱟᱹᱭᱟᱢ ᱠᱟᱹᱱᱟᱹᱧ, ᱤᱫᱤ ᱠᱷᱟᱱ ᱤᱫᱤᱧ ᱢᱮ, ᱵᱟᱠᱷᱟᱱ ᱪᱷᱩᱨᱤ ᱠᱚᱧ ᱥᱚᱵ ᱦᱚᱴᱚ ᱟᱢ ᱛᱤᱧ ᱪᱟᱞᱟᱜᱼᱟ᱾ ᱪᱷᱩᱨᱤ ᱠᱚ ᱥᱚᱵ, ᱚᱱᱟ ᱫᱷᱚᱢᱠᱟᱣ ᱨᱮᱱᱟᱜ ᱠᱷᱟᱱ ᱟᱞᱚᱢ ᱫᱮᱠᱷᱟᱣ ᱵᱟᱲᱟᱭᱟ᱾ ᱪᱟᱞᱟᱜ ᱜᱮᱭᱟᱢ ᱥᱮ, ᱜᱤᱫᱽᱨᱟᱹ ᱠᱚᱠᱚ ᱦᱩᱭ ᱞᱮᱱ ᱜᱮ, ᱜᱤᱫᱽᱨᱟᱹ ᱠᱚᱦᱚᱸ ᱟᱹᱣᱨᱤ ᱠᱚ ᱦᱩᱭᱩᱜ ᱛᱟᱢᱟ ᱠᱷᱟᱹᱞᱤ᱾ ᱚᱸᱰᱮ ᱩᱱᱟᱹᱜ ᱜᱤᱫᱽᱨᱟᱹ ᱢᱮᱱᱟᱜ ᱠᱚᱣᱟ, ᱩᱱᱠᱩ ᱛᱚᱵᱮ ᱱᱟᱜ ᱵᱷᱩᱞᱟᱹᱣ ᱠᱚ, ᱜᱤᱫᱽᱨᱟᱹ ᱵᱷᱩᱞᱟᱹᱣ ᱮᱢ ᱪᱟᱞᱟᱜ᱾ ᱵᱟᱝᱟ᱾ ᱟᱨᱚ? ᱟᱪᱪᱷᱟ, ᱴᱷᱤᱠ ᱜᱮᱭᱟ ᱛᱚᱵᱮ᱾ ᱤᱫᱤᱧᱟᱢ ᱦᱟᱸᱜ ᱥᱮ? ᱤᱫᱤ ᱢᱮ ᱱᱟᱜ, ᱱᱚᱣᱟ ᱫᱩᱨᱜᱟᱹ ᱯᱩᱡᱟᱹ ᱥᱮᱴᱮᱨᱚᱜ ᱠᱟᱱᱟ, ᱫᱩᱨᱜᱟᱹ ᱯᱩᱡᱟᱹ ᱨᱮ ᱤᱫᱤ ᱢᱮᱭᱟ᱾ ᱦᱳᱭ ᱛᱚᱵᱮ᱾ ᱱᱚᱰᱮ ᱤᱡᱽᱡᱚᱛ ᱵᱟᱹᱱᱩᱜᱼᱟ᱾ ᱚᱱᱟ ᱠᱷᱟᱹᱛᱤᱨ ᱢᱟᱱᱟᱭᱮᱫ ᱵᱤᱱ ᱛᱟᱦᱮᱸᱫ ᱡᱮ ᱠᱚᱞᱮᱡᱽ ᱜᱤᱫᱽᱨᱟᱹ ᱮᱞᱟᱣ ᱵᱟᱝ, ᱠᱚᱞᱮᱡᱽ ᱜᱤᱫᱽᱨᱟᱹ ᱮᱞᱟᱣ ᱵᱟᱝ᱾ ᱪᱤᱠᱟᱹ ᱠᱮᱫᱟᱢ? ᱪᱮᱫ ᱠᱚᱠᱚ ᱪᱤᱠᱟᱹ ᱱᱚᱰᱮ? ᱱᱤᱨ ᱜᱷᱟᱹᱴᱤᱭᱟᱹ᱾ ᱤᱧ ᱡᱟᱶᱟᱭ ᱠᱚᱠᱚ ᱱᱤᱨ ᱜᱷᱟᱹᱴᱤᱭᱟᱹ ᱵᱚᱞᱚ ᱦᱚᱪᱚ ᱠᱤᱫᱤᱧᱟ᱾ ᱪᱤᱠᱟᱹᱭᱮᱱᱟ ᱵᱤᱱ? ᱪᱤᱠᱟᱹ ᱫᱚ ᱵᱟᱝᱟ, ᱚᱱᱠᱟ ᱫᱚ ᱵᱩᱡᱷᱟᱹᱣ ᱪᱮ? ᱟᱫᱚ? ᱚᱱᱠᱟ ᱫᱚ ᱪᱤᱠᱟᱹ ᱦᱚᱸ ᱵᱟᱝᱟ᱾ ᱟᱫᱚ? ᱠᱷᱟᱹᱞᱤ ᱚᱱᱟ ᱢᱤᱫᱴᱟᱝ ᱚᱱᱟ ᱯᱷᱚᱨᱢᱩᱞᱟ, ᱢᱮᱛᱷ ᱯᱷᱚᱨᱢᱩᱞᱟ ᱵᱟᱭ ᱵᱩᱡᱷᱟᱹᱣ ᱫᱟᱲᱮᱭᱟᱜ ᱠᱟᱱ ᱛᱟᱦᱮᱸᱫ᱾ ᱦᱮᱸ᱾ ᱤᱱᱟᱹᱜᱤᱧ ᱵᱩᱡᱷᱟᱹᱣᱟᱭ ᱠᱟᱱ ᱛᱟᱦᱮᱸᱫ᱾ ᱦᱮᱸ᱾ ᱡᱮ A plus B ᱨᱮᱱᱟᱜ ᱦᱳᱞ ᱥᱠᱚᱭᱟᱨ᱾ ᱦᱮᱸ᱾ A square plus B square plus 2AB᱾ ᱚᱱᱟᱜᱤᱧ ᱞᱟᱹᱭᱟᱭ ᱠᱟᱱᱟ, ᱚᱱᱟ A square plus B square ᱫᱷᱟᱹᱵᱤᱡ ᱫᱚ ᱴᱷᱤᱠᱟᱹᱭᱟ᱾ 2AB ᱴᱷᱮᱱ ᱜᱮ ᱟᱫᱚ ᱵᱟᱭ ᱨᱮᱵᱮᱱᱚᱜ ᱠᱟᱱᱟ᱾ 2AB, 2AB, ᱭᱟᱣ᱾ ᱩᱱᱟᱹᱜ ᱫᱷᱟᱹᱵᱤᱡ ᱫᱚ ᱱᱚᱰᱮ ᱫᱚ ᱟᱞᱜᱟ ᱧᱚᱜᱟᱜ ᱯᱟᱲᱦᱟᱜ ᱯᱮ ᱵᱩᱡᱷᱟᱹᱣ, ᱠᱚᱢ ᱴᱟᱭᱤᱢ ᱨᱮ᱾ ᱩᱱᱟᱹᱜ ᱠᱚᱥᱴᱚ ᱠᱟᱱᱟ᱾ ᱩᱱᱟᱹᱜ ᱠᱚᱥᱴᱚ ᱫᱚ ᱦᱟᱱᱟ ᱵᱟᱦᱨᱮ ᱨᱮ ᱯᱟᱲᱦᱟᱜ ᱯᱮ, ᱦᱟᱱᱟ ᱯᱟᱨᱠ ᱠᱚ ᱪᱟᱞᱟᱜ ᱯᱮ᱾ ᱚᱱᱟ ᱠᱷᱟᱹᱛᱤᱨ ᱫᱟᱹᱲ ᱵᱟᱹᱜᱤᱭᱟᱹᱧ᱾ ᱚᱱᱟ ᱠᱷᱟᱹᱛᱤᱨ ᱫᱚ ᱚᱱᱠᱟ ᱞᱮᱠᱟ ᱵᱟᱹᱵᱩ ᱠᱟᱫᱟ, ᱚᱱᱟ ᱠᱷᱟᱹᱛᱤᱨ ᱫᱚ ᱱᱚᱰᱮ ᱟᱞᱚᱢ ᱦᱚᱠᱨᱟᱜ, ᱩᱰᱷᱟᱹᱣ, ᱩᱰᱷᱟᱹᱣ, ᱩᱰᱷᱟᱹᱣ᱾ ᱟᱨ ᱡᱟᱦᱟᱸ 1200 ᱞᱤᱧ ᱞᱟᱹᱭ ᱢᱮ ᱛᱟᱦᱮᱸᱫ, ᱦᱚᱸ, ᱚᱱᱟ 100 ᱟᱨᱦᱚᱸ ᱰᱷᱮᱨᱚᱜᱼᱟ᱾ ᱤᱧ ᱡᱟᱦᱟᱸᱭ ᱵᱟᱡᱟᱣ ᱠᱟᱱᱟ᱾ ᱚᱱᱟ ᱯᱩᱴᱩᱨ ᱨᱮᱱᱟᱜ ᱚᱱᱟ ᱤᱭᱟᱹ ᱵᱞᱟᱠ ᱴᱮᱯ ᱞᱟᱜᱟᱣ ᱦᱩᱭᱩᱜᱼᱟ᱾ ᱡᱷᱚᱛᱚ ᱴᱟᱠᱟ ᱪᱟᱞᱟᱣᱮᱱ ᱛᱤᱧᱟ ᱫᱟᱜ ᱨᱮ᱾ ᱫᱩᱞᱟᱹᱲ ᱠᱟᱛᱮ ᱛᱤᱧ ᱫᱟᱹᱲ ᱠᱮᱜᱼᱟᱭ ᱛᱷᱟᱹᱭᱟᱹ ᱦᱚᱴᱚ ᱠᱟᱛᱮ ᱮᱴᱟᱜ ᱨᱮ᱾ ᱮᱴᱟᱜ ᱨᱮ, ᱮᱴᱟᱜ ᱨᱮ, ᱮᱴᱟᱜ ᱨᱮ᱾ ᱪᱮᱫ ᱤᱧ ᱪᱤᱠᱟᱹᱭᱟ ᱱᱤᱛᱚᱜ ᱫᱚ ᱢᱟᱥᱮ? ᱵᱟᱝ ᱫᱩᱧ ᱞᱟᱸᱫᱟᱭ, ᱵᱟᱝ ᱫᱩᱧ ᱨᱟᱜᱽ᱾ ᱚᱦᱟᱭ ᱵᱟᱪᱷᱟ ᱨᱮ ᱞᱟᱹᱭᱟᱹᱧ ᱚᱠᱟᱨᱮ? ᱤᱧ ᱢᱟ ᱦᱮᱞᱢᱮᱴ ᱦᱚᱵᱚᱨ ᱠᱟᱛᱮ ᱤᱧ ᱛᱤᱸᱜᱩ ᱟᱠᱟᱱᱟ ᱚᱭᱚ ᱨᱩᱢ ᱨᱮ᱾